ᱦᱮᱞᱳ, ᱥᱟᱱᱟᱢ ᱠᱚᱜᱮ ᱛᱮᱦᱮᱧᱟᱜ ᱵᱷᱤᱰᱤᱭᱳᱧ ᱟᱛᱟᱝ ᱫᱟᱨᱟᱢᱮᱫ ᱯᱮ ᱠᱟᱱᱟ ᱡᱤᱥᱩ ᱢᱟᱹᱥᱤ ᱧᱩᱛᱩᱢ ᱛᱮ᱾ ᱛᱚ, ᱛᱮᱦᱮᱧ ᱦᱚᱨᱯᱩᱨ ᱨᱮ ᱢᱤᱱᱟᱹᱧᱟ ᱟᱨ ᱤᱧ ᱨᱮᱱ ᱜᱟᱛᱮ ᱠᱚ ᱢᱮᱱᱟᱜ ᱠᱚᱣᱟ ᱱᱚᱸᱰᱮ ᱥᱟᱶᱛᱮ, ᱧᱮᱞ ᱫᱟᱲᱮ ᱠᱚᱣᱟ ᱯᱮ᱾ ᱩᱱᱠᱩ ᱠᱚ ᱠᱟᱱᱟ ᱠᱚ᱾ ᱤᱧ ᱨᱮᱱ ᱯᱷᱨᱮᱱᱰ ᱠᱟᱱᱟ ᱠᱚ ᱡᱚᱛᱚ ᱜᱮ᱾ ᱢᱚᱡᱽ ᱢᱚᱡᱽ᱾ ᱪᱮᱫ ᱛᱟᱢ ᱢᱟᱥᱮ ᱞᱟᱹᱭ ᱢᱮ? ᱪᱮᱫ? ᱥᱤᱢᱟ ᱦᱟᱸᱥᱫᱟ᱾ ᱟᱪᱪᱷᱟ, ᱛᱟᱨ ᱢᱟᱱᱮ ᱱᱩᱠᱩ ᱫᱚ ᱟᱭᱢᱟ ᱫᱤᱱᱤᱧ ᱵᱟᱹᱜᱤᱭᱟᱫ ᱠᱚ ᱛᱟᱦᱮᱱᱟ, ᱤᱧ ᱜᱮ ᱥᱟᱱᱰᱮ ᱥᱠᱩᱞᱮᱫ ᱠᱚ ᱛᱟᱦᱮᱱᱟ, ᱪᱮᱫ ᱠᱚ ᱠᱟᱱ ᱛᱟᱦᱮᱱᱟᱹᱧ ᱥᱮᱨᱮᱧ ᱠᱚ, ᱡᱤᱥᱩ ᱢᱟᱹᱥᱤᱭᱟᱜ ᱠᱟᱛᱷᱟ ᱠᱚ᱾ ᱟᱫᱚ ᱟᱭᱢᱟ ᱫᱤᱱ ᱛᱟᱭᱚᱢ ᱤᱧ ᱦᱤᱡᱩᱜ ᱠᱟᱱᱟ ᱛᱚ, ᱚᱱᱟᱛᱮ ᱯᱟᱥᱮᱡ ᱠᱚ ᱧᱮᱞ ᱦᱤᱲᱤᱧ ᱠᱤᱫᱤᱧᱟ᱾ ᱧᱮᱞ ᱦᱤᱲᱤᱧ ᱠᱤᱫᱤᱧ ᱯᱮ? ᱵᱟᱝ᱾ ᱧᱮᱞ ᱦᱤᱲᱤᱧ ᱠᱤᱫᱤᱧ ᱯᱮ ᱥᱮ ᱵᱟᱯᱮ ᱧᱮᱞ ᱦᱤᱲᱤᱧ ᱠᱤᱫᱤᱧᱟ? ᱤᱧᱟᱹᱜ ᱧᱩᱛᱩᱢ ᱯᱮ ᱵᱟᱲᱟᱭ ᱜᱮᱭᱟ? ᱤᱧᱟᱹᱜ ᱧᱩᱛᱩᱢ ᱯᱮ ᱵᱟᱲᱟᱭ ᱜᱮᱭᱟ? ᱦᱮᱸ᱾ ᱚᱠᱚᱭᱴᱟᱜ ᱵᱟᱲᱟᱭᱟ? ᱚᱠᱚᱭᱴᱟᱜ ᱞᱟᱹᱭᱟ ᱤᱧᱟᱹᱜ ᱧᱩᱛᱩᱢ? ᱟᱢ ᱞᱟᱹᱭᱟ? ᱪᱮᱫ ᱢᱟᱥᱮ ᱞᱟᱹᱭ ᱢᱮ? ᱯᱨᱤᱭᱚᱱᱟᱛᱷ ᱴᱩᱰᱩ᱾ ᱴᱷᱤᱠ ᱜᱮᱭᱟ, ᱴᱷᱤᱠ ᱜᱮᱭᱟ᱾ ᱟᱢᱟᱜ ᱧᱩᱛᱩᱢ? ᱢᱮᱨᱤ ᱠᱨᱤᱥᱴᱤᱱᱟ ᱦᱮᱢᱵᱨᱚᱢ᱾ ᱟᱪᱪᱷᱟ, ᱥᱟᱱᱰᱮ ᱥᱠᱩᱞ ᱦᱩᱭᱩᱜ ᱠᱟᱱ ᱛᱟᱯᱮ ᱜᱮᱭᱟ? ᱦᱩᱭᱩᱜ ᱠᱟᱱ ᱛᱟᱦᱮᱱ ᱛᱟᱯᱮ ᱜᱮᱭᱟ? ᱥᱟᱱᱰᱮ ᱥᱠᱩᱞ ᱪᱮᱫ ᱧᱩᱛᱩᱢ ᱪᱮᱫ? ᱥᱟᱱᱰᱮ ᱥᱠᱩᱞ ᱪᱮᱫ ᱧᱩᱛᱩᱢ ᱪᱮᱫ ᱟᱯᱮ ᱨᱮᱱ? ᱠᱚᱱᱚᱠᱞᱚᱛᱟ ᱢᱟᱨᱰᱤ᱾ ᱠᱚᱱᱚᱠᱞᱚᱛᱟ ᱢᱟᱨᱰᱤ᱾ ᱟᱪᱪᱷᱟ, ᱠᱚᱱᱚᱠᱞᱚᱛᱟ ᱢᱟᱨᱰᱤ᱾ ᱪᱮᱫ ᱠᱚ ᱪᱮᱫ ᱯᱮ ᱠᱟᱱ ᱛᱟᱦᱮᱱᱟ? ᱡᱤᱥᱩ ᱢᱟᱹᱥᱤᱭᱟᱜ ᱠᱟᱛᱷᱟ᱾ ᱡᱤᱥᱩ ᱢᱟᱹᱥᱤ᱾ ᱦᱮᱸ, ᱟᱪᱪᱷᱟ, ᱟᱢ ᱜᱮ ᱞᱟᱹᱭ ᱢᱮ, ᱪᱮᱫ ᱠᱚᱯᱮ ᱪᱮᱫ ᱠᱟᱱ ᱛᱟᱦᱮᱱᱟ ᱥᱟᱱᱰᱮ ᱥᱠᱩᱞ ᱨᱮ? ᱥᱮᱨᱮᱧ ᱠᱚ ᱟᱨ ᱡᱤᱥᱩ ᱢᱟᱹᱥᱤᱭᱟᱜ ᱠᱟᱛᱷᱟ ᱠᱚ᱾ ᱥᱮᱨᱮᱧ ᱠᱚ, ᱡᱤᱥᱩ ᱢᱟᱹᱥᱤᱭᱟᱜ ᱠᱟᱛᱷᱟ ᱠᱚ᱾ ᱟᱨ ᱢᱚᱡᱽ ᱢᱚᱡᱟᱜ ᱯᱮ ᱪᱮᱫ ᱠᱟᱱ ᱛᱟᱦᱮᱱᱟ, ᱦᱟᱝ? ᱟᱨ ᱤᱭᱟᱹ ᱯᱮ ᱵᱟᱲᱟᱭ ᱜᱮᱭᱟ ᱛᱚᱵᱮ, ᱡᱤᱥᱩ ᱢᱟᱹᱥᱤᱭᱟᱜ ᱟᱡ ᱜᱚᱜᱚᱣᱟᱜ ᱧᱩᱛᱩᱢ? ᱦᱮᱸ? ᱡᱤᱥᱩ ᱢᱟᱹᱥᱤᱭᱟᱜ ᱟᱡ ᱜᱚᱜᱚᱣᱟᱜ ᱧᱩᱛᱩᱢ ᱢᱟᱥᱮ ᱞᱟᱹᱭ ᱢᱮ ᱟᱢ᱾ ᱢᱟᱨᱤᱭᱟᱢ᱾ ᱢᱟᱨᱤᱭᱟᱢ ᱛᱟᱦᱮᱸ ᱠᱟᱱ ᱛᱟᱭᱟ? ᱢᱟᱨᱤᱭᱟᱢ ᱛᱟᱦᱮᱸ ᱠᱟᱱ ᱛᱟᱭᱟ, ᱦᱟᱝ? ᱥᱮ ᱵᱟᱝ? ᱦᱮᱸ᱾ ᱢᱟᱨᱤᱭᱟᱢ ᱜᱮ? ᱦᱮᱸ᱾ ᱟᱪᱪᱷᱟ, ᱴᱷᱤᱠ ᱜᱮᱭᱟ, ᱴᱷᱤᱠ ᱜᱮᱭᱟ, ᱵᱟᱲᱟᱭ ᱠᱟᱱ ᱜᱮᱭᱟ ᱯᱮ᱾ ᱮᱱᱛᱮ ᱟᱭᱢᱟ ᱫᱤᱱ ᱛᱟᱭᱱᱚᱢ ᱤᱧ ᱦᱮᱡ ᱠᱟᱱᱟ, ᱟᱫᱚ ᱟᱭᱢᱟ ᱫᱤᱱ ᱛᱟᱭᱚᱢ ᱦᱮᱡ ᱠᱟᱱ ᱤᱭᱟᱹᱛᱮ ᱛᱮᱭᱟᱨ ᱵᱮᱱᱟᱣ ᱟᱠᱟᱫ ᱛᱟᱞᱮᱭᱟ ᱠᱚ ᱯᱟᱥᱮᱡ ᱪᱮᱫ ᱠᱚᱪᱚᱝ ᱚᱸᱰᱮ ᱧᱮᱞᱚᱜ ᱠᱟᱱᱟ᱾ ᱠᱷᱟᱹᱡᱟᱹᱲᱤ ᱠᱚ ᱵᱮᱱᱟᱣ ᱟᱠᱟᱫ ᱛᱟᱞᱮᱭᱟ᱾ ᱪᱮᱫ ᱯᱮ ᱵᱮᱱᱟᱣ ᱟᱠᱟᱫ ᱜᱤᱫᱽᱨᱟᱹ? ᱡᱷᱟᱞᱢᱩᱲᱤ ᱥᱮ? ᱛᱚ, ᱡᱷᱟᱞᱢᱩᱲᱤ ᱠᱚ ᱵᱮᱱᱟᱣ ᱠᱟᱫᱟ ᱟᱨ ᱪᱟ ᱠᱚ ᱵᱮᱱᱟᱣ ᱠᱟᱫᱟ ᱱᱚᱜᱼᱚᱭ᱾ ᱛᱚ, ᱱᱩᱠᱩ ᱜᱟᱛᱮ ᱠᱚ ᱥᱟᱶ ᱛᱮᱦᱮᱧ ᱡᱚᱢ ᱧᱩᱭᱟ ᱵᱚᱞᱮ᱾ ᱟᱭᱢᱟ ᱰᱷᱮᱨ ᱢᱮᱱᱟᱜ ᱠᱚᱣᱟ ᱱᱚᱰᱮ, ᱟᱨ ᱛᱤᱱᱟᱹᱜ ᱫᱚ ᱛᱮᱦᱮᱧ ᱵᱟᱠᱚ ᱦᱮᱡ ᱠᱟᱱᱟ᱾ ᱠᱷᱟᱹᱡᱟᱹᱲᱤ ᱧᱟᱢ ᱠᱮᱫᱟ ᱤᱧ ᱦᱚᱸ, ᱡᱚᱢ ᱵᱟᱲᱟ ᱠᱟᱜ ᱞᱮᱜᱤᱧ᱾ ᱱᱩᱠᱩ ᱫᱚᱠᱚ ᱫᱷᱩᱨᱟᱹᱣ ᱠᱟᱱ ᱛᱟᱞᱮᱭᱟ ᱠᱷᱟᱹᱡᱟᱹᱲᱤ ᱡᱚᱢ᱾ ᱟᱨ ᱱᱤᱛᱚᱜ ᱤᱧ ᱦᱚᱸ ᱥᱟᱹᱨᱫᱤ ᱞᱮᱱ ᱜᱮ ᱡᱚᱢᱟᱜ᱾ ᱵᱟᱨᱭᱟ᱾ ᱥᱤᱵᱤᱞ ᱠᱟᱱ ᱜᱮᱭᱟ? ᱠᱷᱟ ᱠᱮᱫᱟ? ᱥᱤᱵᱤᱞ ᱠᱟᱱ ᱜᱮᱭᱟ? ᱮᱢ ᱫᱚ ᱥᱩᱱᱩᱡ᱾ ᱵᱟᱢ ᱫᱤᱥᱟᱹᱭᱮᱫᱟ? ᱤᱧ ᱨᱮᱱ ᱡᱤᱥᱩ ᱨᱮ, ᱪᱤᱠᱟᱹᱛᱮ ᱫᱚᱧ ᱯᱟᱨᱚᱢ ᱪᱟᱞᱟᱜᱼᱟ? ᱢᱟᱛᱷᱟᱭ ᱵᱷᱟᱹᱜᱤ ᱥᱚᱢᱵᱟᱫ 19 ᱦᱟᱹᱴᱤᱧ ᱨᱮᱭᱟᱜ 13 ᱟᱨ 14 ᱠᱟᱹᱞᱤ ᱨᱮᱵᱚᱱ ᱧᱮᱞᱮᱫ ᱠᱟᱱᱟ, ᱯᱨᱚᱵᱷᱩ ᱡᱤᱥᱩ ᱢᱟᱹᱥᱤ ᱢᱮᱱᱮᱫ ᱠᱟᱱᱟ ᱚᱸᱰᱮ, ᱡᱮ, "ᱜᱤᱫᱽᱨᱟᱹ ᱠᱚ ᱤᱧ ᱴᱷᱮᱱ ᱦᱮᱡ ᱦᱚᱪᱚ ᱠᱚᱯᱮ ᱟᱨ ᱩᱱᱠᱩ ᱫᱚ ᱟᱞᱚᱯᱮ ᱢᱟᱱᱟ ᱠᱚᱣᱟ, ᱮᱱᱛᱮ ᱥᱮᱨᱢᱟ ᱨᱟᱡᱽ ᱫᱚ ᱱᱚᱝᱠᱟᱱ ᱠᱚᱣᱟᱜ ᱠᱟᱱ ᱜᱮᱭᱟ᱾" ᱟᱨ ᱟᱵᱚ ᱥᱮᱬᱟ ᱦᱚᱲ ᱠᱚ ᱞᱟᱹᱜᱤᱫ ᱫᱚ ᱯᱨᱚᱵᱷᱩ ᱡᱤᱥᱩ ᱢᱟᱹᱥᱤ ᱢᱮᱱᱮᱫ ᱠᱟᱱᱟ ᱡᱮ, ᱡᱟᱦᱟᱸᱭ ᱡᱩᱫᱤ ᱯᱟᱹᱛᱭᱟᱹᱜᱼᱟ ᱡᱮ ᱡᱤᱥᱩ ᱢᱟᱹᱥᱤ ᱜᱮ ᱵᱟᱵᱟᱧᱪᱚᱭ ᱠᱟᱱᱟᱭ ᱢᱮᱱᱛᱮ, ᱟᱨ ᱡᱤᱥᱩ ᱜᱮ ᱯᱨᱚᱵᱷᱩ ᱠᱟᱱᱟᱭ ᱢᱮᱱᱛᱮ, ᱟᱨ ᱟᱸᱜᱚᱪᱮᱭᱟ, ᱛᱚ ᱩᱱᱤ ᱫᱚ ᱵᱟᱧᱪᱟᱣ ᱮ ᱧᱟᱢᱟ᱾ ᱢᱮᱱᱠᱷᱟᱱ ᱜᱤᱫᱽᱨᱟᱹ ᱠᱚᱨᱮ ᱫᱚ ᱯᱨᱚᱵᱷᱩ ᱡᱤᱥᱩ ᱢᱟᱹᱥᱤ ᱱᱚᱣᱟ ᱵᱷᱮᱫᱟ ᱵᱷᱮᱫ ᱫᱚ ᱵᱟᱭ ᱫᱚᱦᱚᱭᱮᱫ ᱠᱟᱱᱟ᱾ ᱚᱱᱟᱛᱮ ᱟᱵᱚ ᱥᱟᱱᱟᱢ ᱠᱚᱣᱟᱜ ᱫᱟᱭᱤᱛ ᱠᱟᱱ ᱛᱟᱵᱚᱱᱟ ᱡᱮ ᱱᱚᱝᱠᱟᱱ ᱜᱤᱫᱽᱨᱟᱹ ᱠᱚ ᱯᱨᱚᱵᱷᱩ ᱡᱤᱥᱩ ᱢᱟᱹᱥᱤᱭᱟᱜ ᱰᱟᱦᱟᱨ ᱨᱮ ᱦᱟᱨᱟ ᱵᱩᱨᱩ ᱠᱚ, ᱯᱨᱚᱵᱷᱩ ᱡᱤᱥᱩ ᱢᱟᱹᱥᱤᱭᱟᱜ ᱜᱚᱭᱚᱱ ᱨᱮ ᱦᱟᱨᱟ ᱵᱩᱨᱩ ᱠᱚ ᱞᱟᱹᱜᱤᱫ ᱫᱚ, ᱡᱮᱢᱚᱱ ᱱᱩᱠᱩ ᱜᱤᱫᱽᱨᱟᱹ ᱦᱚᱛᱮᱛᱮ ᱫᱟᱨᱟᱭ ᱠᱟᱱ ᱫᱤᱱ ᱨᱮ ᱡᱮᱢᱚᱱ ᱤᱥᱚᱨᱟᱜ ᱨᱟᱡᱽ ᱯᱟᱥᱱᱟᱜ ᱟᱨ ᱱᱩᱠᱩ ᱜᱤᱫᱽᱨᱟᱹ ᱦᱚᱛᱮᱛᱮ ᱡᱮᱢᱚᱱ ᱤᱥᱚᱨᱟᱜ ᱢᱟᱨᱥᱟᱞ ᱵᱟᱢᱵᱤᱨᱚᱜ ᱟᱨ ᱱᱩᱠᱩ ᱜᱤᱫᱽᱨᱟᱹ ᱡᱮᱢᱚᱱ ᱤᱥᱚᱨ ᱵᱚᱛᱚᱨᱟᱭ ᱡᱤᱭᱚᱱ ᱠᱚ ᱠᱷᱮᱢᱟᱣ ᱫᱟᱲᱮᱭᱟᱜ᱾ ᱛᱚ ᱵᱟᱹᱲᱛᱤ ᱵᱟᱹᱧ ᱜᱟᱯᱟᱞᱢᱟᱨᱟᱣᱮᱫ ᱠᱟᱱᱟ, ᱱᱤᱭᱟᱹ ᱞᱟᱹᱭ ᱠᱟᱛᱮ ᱜᱮ ᱥᱮ ᱱᱤᱭᱟᱹ ᱜᱟᱯᱟᱞᱢᱟᱨᱟᱣ ᱠᱟᱛᱮ ᱜᱮ ᱱᱚᱰᱮ ᱜᱮᱧ ᱢᱩᱪᱟᱹᱫᱮᱫ ᱠᱟᱱᱟ᱾ ᱛᱚ ᱵᱷᱤᱰᱤᱭᱳ ᱠᱚ ᱵᱟᱯᱮ ᱞᱟᱭᱤᱠ ᱠᱟᱜ ᱛᱟᱵᱚᱱ ᱠᱷᱟᱡ ᱞᱟᱭᱤᱠ ᱛᱟᱵᱚᱱ ᱯᱮ ᱟᱨ ᱥᱟᱵᱥᱠᱨᱟᱭᱤᱵ ᱛᱟᱵᱚᱱ ᱯᱮ ᱟᱨ ᱢᱤᱫ ᱵᱟᱨ ᱠᱟᱛᱷᱟ ᱠᱚ ᱡᱩᱫᱤ ᱢᱮᱱᱟᱜ ᱛᱟᱯᱮ ᱠᱷᱟᱱ ᱠᱚᱢᱮᱱᱴ ᱵᱚᱠᱥ ᱨᱮ ᱚᱞ ᱠᱟᱛᱮ ᱵᱟᱲᱟᱭ ᱦᱚᱪᱚᱧ ᱛᱟᱵᱚᱱ ᱯᱮ, ᱡᱮᱢᱚᱱ ᱵᱟᱰᱟᱭ ᱫᱟᱲᱮᱭᱟᱜᱼᱟ᱾ ᱢᱟ ᱟᱪᱪᱷᱟ, ᱛᱚᱵᱮ ᱵᱷᱤᱰᱤᱭᱳ ᱫᱚ ᱱᱚᱰᱮ ᱜᱤᱧ ᱢᱩᱪᱟᱹᱫᱮᱫ ᱠᱟᱱᱟ᱾ ᱟᱯᱮ ᱥᱟᱱᱟᱢ ᱠᱚ ᱤᱧ ᱥᱮᱫ ᱠᱷᱚᱱ ᱡᱤᱥᱩ ᱢᱟᱨᱟᱝ ᱡᱚᱦᱟᱨ᱾